ᱱᱚᱜᱼᱚᱭ ᱮᱠᱡᱤᱵᱤᱥᱚᱱ ᱦᱚᱞ᱾ ᱛᱚ ᱜᱟᱛᱮ ᱵᱚᱱ ᱧᱮᱞᱮᱫ ᱠᱟᱱᱟ, ᱱᱚᱣᱟ ᱫᱚ ᱮᱠᱡᱤᱵᱤᱥᱚᱱ ᱦᱚᱞ ᱠᱟᱱᱟ᱾ ᱟᱨ ᱱᱚᱰᱮ ᱫᱚ ᱥᱮᱫᱟᱭ ᱪᱮᱫ ᱠᱚ, ᱟᱵᱚᱣᱟᱜ ᱦᱚᱲ ᱦᱚᱯᱚᱱᱟᱜ ᱪᱮᱫ ᱠᱚ ᱵᱟᱫᱽᱫᱚ ᱡᱚᱱᱛᱨᱚ ᱠᱚ ᱢᱮᱛᱟᱜ ᱢᱮ, ᱪᱮᱫ ᱞᱮᱠᱟ ᱠᱚ ᱢᱮᱱᱟ, ᱛᱩᱢᱫᱟᱜ, ᱴᱟᱢᱟᱠ, ᱫᱚᱛᱨᱟ, ᱛᱤᱨᱭᱳ ᱥᱮ ᱮᱢᱟᱱ ᱛᱮᱭᱟᱜ ᱠᱚ ᱪᱮᱫ ᱠᱚ ᱢᱮᱱᱟᱜᱼᱟ, ᱱᱚᱰᱮ ᱧᱮᱞ ᱦᱚᱪᱚ ᱵᱚᱱᱟ᱾ ᱟᱨ ᱱᱚᱰᱮ ᱠᱚ ᱟᱹᱜᱩ ᱠᱟᱜᱼᱟ, ᱟᱨ ᱱᱚᱰᱮ ᱠᱩᱞᱤ ᱠᱚᱣᱟ ᱱᱚᱣᱟ ᱮᱠᱡᱤᱵᱤᱥᱚᱱ ᱦᱚᱞ ᱨᱮ᱾ ᱦᱳᱭ᱾ ᱟᱵᱚ ᱥᱟᱱᱛᱟᱞ ᱠᱚᱣᱟᱜ ᱚᱠᱟ ᱠᱚᱫᱚ ᱢᱮᱱ ᱠᱮᱭᱟ ᱵᱚᱱ ᱵᱟᱫᱽᱫᱚ ᱡᱚᱱᱛᱨᱚ, ᱦᱚᱲᱛᱮ ᱪᱮᱫ ᱠᱚ ᱢᱮᱱᱟ, ᱢᱮᱱ ᱠᱮᱭᱟ ᱵᱚᱱ ᱱᱚᱣᱟ ᱨᱩᱨᱩᱣᱟᱜ ᱡᱤᱱᱤᱥ ᱠᱚ, ᱢᱮᱱ ᱠᱮᱭᱟ ᱵᱚᱱ ᱛᱩᱢᱫᱟᱜ, ᱴᱟᱢᱟᱠ, ᱫᱚᱛᱨᱟ, ᱵᱮᱦᱮᱞᱟ, ᱵᱟᱱᱟᱢ, ᱛᱤᱨᱭᱳ, ᱢᱩᱨᱞᱤ, ᱟᱨ ᱪᱮᱫ ᱠᱚᱪᱚ ᱢᱮᱱᱟᱜᱼᱟ᱾ ᱟᱫᱚ ᱱᱩᱭ ᱚᱱᱟ ᱠᱚᱨᱮᱱ ᱥᱯᱮᱥᱟᱞᱤᱥᱴ ᱢᱮᱱ ᱠᱮᱭᱟ ᱵᱚᱱ ᱱᱩᱭ ᱫᱟᱫᱟ᱾ ᱢᱟᱥᱮ ᱦᱳ, ᱛᱚᱵᱮ ᱢᱟᱲᱟᱝ ᱨᱮ ᱱᱚᱣᱟ ᱜᱮ ᱞᱟᱹᱭ ᱢᱮ, ᱱᱚᱰᱮ ᱪᱮᱫ ᱠᱚ ᱪᱮᱫ ᱠᱚ ᱟᱵᱚ ᱥᱟᱱᱛᱟᱞ ᱦᱚᱯᱚᱱᱟᱜ ᱨᱩ ᱡᱤᱱᱤᱥ ᱠᱚ ᱱᱚᱰᱮ ᱢᱚᱡᱩᱫ ᱢᱮᱱᱟᱜᱼᱟ? ᱛᱚ ᱱᱚᱣᱟ ᱫᱚ ᱱᱤᱭᱟᱹ ᱠᱚᱜᱮ ᱢᱮᱱᱟᱜᱼᱟ, ᱡᱟ ᱧᱮᱞ ᱧᱟᱢᱚᱜ ᱠᱟᱱ ᱢᱟ ᱧᱮᱞ ᱧᱟᱢᱚᱜ ᱠᱟᱱ ᱜᱮ᱾ ᱦᱮᱸ᱾ ᱱᱚᱣᱟ ᱫᱚ ᱡᱟᱱᱛᱤ ᱠᱚ ᱢᱮᱛᱟᱜᱼᱟ᱾ ᱦᱮᱸ᱾ ᱱᱚᱣᱟ ᱫᱚ ᱡᱚᱱᱰᱨᱟ ᱠᱚ, ᱫᱟᱹᱞ᱾ ᱱᱚᱣᱟ ᱫᱚ? ᱫᱟᱹᱞ᱾ ᱡᱟᱱᱛᱤ ᱠᱟᱱᱟ᱾ ᱦᱮᱸ, ᱡᱟᱱᱛᱤ ᱠᱟᱱᱟ ᱟᱨ ᱡᱚᱱᱰᱨᱟ ᱠᱚ ᱨᱤᱫᱟ᱾ ᱦᱮᱸ᱾ ᱟᱨ? ᱟᱪᱪᱷᱟ, ᱱᱚᱣᱟ ᱫᱚ ᱠᱟᱴ ᱜᱟᱸᱰᱳ᱾ ᱟᱪᱪᱷᱟ᱾ ᱯᱮᱲᱟ ᱦᱚᱲ ᱠᱚᱠᱚ ᱫᱩᱲᱩᱵᱚᱜᱼᱟ᱾ ᱦᱮᱸ᱾ ᱚᱱᱟ ᱰᱷᱤᱝᱠᱤ᱾ ᱠᱟᱴ ᱜᱟᱸᱰᱳ᱾ ᱟᱨ ᱱᱚᱣᱟ ᱫᱚ ᱰᱷᱤᱝᱠᱤ᱾ ᱰᱷᱤᱝᱠᱤ᱾ ᱦᱮᱸ᱾ ᱦᱩᱲᱩ ᱠᱚ ᱦᱩᱲᱩᱝᱟ, ᱦᱮᱸ᱾ ᱦᱚᱞᱚᱝ ᱦᱚᱸᱠᱚ ᱦᱩᱲᱩᱝᱟ᱾ ᱦᱮᱸ᱾ ᱛᱟᱨ ᱯᱤᱪᱷᱚᱱ ᱚᱱᱟ ᱡᱚᱱᱚᱜ, ᱦᱮᱸ᱾ ᱥᱤᱨᱟᱹᱢ ᱡᱚᱱᱚᱜ᱾ ᱦᱮᱸ᱾ ᱦᱮᱸ, ᱟᱨ? ᱥᱤᱠᱩᱣᱟᱹᱨ ᱢᱟᱨᱟᱲ᱾ ᱟᱪᱪᱷᱟ, ᱥᱤᱠᱩᱣᱟᱹᱨ᱾ ᱥᱤᱠᱩᱣᱟᱹᱨ ᱢᱟᱨᱟᱲ᱾ ᱥᱤᱠᱩᱣᱟᱹᱨ ᱢᱟᱨᱟᱲ᱾ ᱦᱮᱸ, ᱫᱟᱜ ᱵᱚᱱ ᱞᱩᱭ ᱜᱮᱭᱟ᱾ ᱟᱪᱪᱷᱟ, ᱥᱤᱠᱩᱣᱟᱹᱨ ᱢᱟᱨᱟᱲ᱾ ᱟᱪᱪᱷᱟ, ᱟᱪᱪᱷᱟ᱾ ᱦᱮᱸ, ᱟᱨ? ᱚᱱᱟ ᱦᱟᱴᱟᱜ, ᱟᱵᱚ ᱫᱚ ᱢᱟᱞᱦᱤ ᱦᱟᱴᱟᱜ ᱡᱮ ᱵᱚᱱ, ᱚᱱᱟ ᱵᱚᱸᱜᱟ ᱵᱩᱨᱩ ᱚᱠᱛᱮ ᱨᱮ ᱞᱟᱜᱟᱜ ᱠᱟᱱᱟ, ᱵᱟᱦᱟ ᱨᱮ, ᱥᱚᱦᱨᱟᱭ ᱨᱮ᱾ ᱦᱮᱸ᱾ ᱦᱮᱸ, ᱛᱟᱨ ᱯᱤᱪᱷᱚᱱ ᱚᱱᱟ ᱟᱵᱚ ᱰᱷᱮᱨᱟ᱾ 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 ᱚᱱᱟ ᱫᱚ ᱪᱮᱫ ᱠᱟᱹᱢᱤ ᱨᱮ ᱵᱮᱵᱚᱦᱟᱨᱚᱜᱼᱟ? ᱚᱲᱟᱜ ᱫᱟᱵ, ᱥᱟᱹᱣᱲᱤ ᱚᱲᱟᱜ ᱯᱟᱹᱦᱤᱞ ᱢᱟ ᱛᱟᱦᱮᱸ ᱠᱟᱱᱟ᱾ ᱦᱮᱸ᱾ ᱛᱚ ᱚᱱᱟ ᱥᱟᱹᱣᱲᱤ ᱚᱲᱟᱜ ᱚᱠᱛᱮ ᱨᱮ ᱱᱚᱜᱼᱚ ᱱᱚᱣᱟ ᱥᱟᱹᱞᱟᱹ ᱠᱚ ᱢᱮᱱᱟᱜᱼᱟ, ᱚᱱᱟ ᱥᱚᱸᱜᱮ ᱨᱮᱜᱮ᱾ ᱟᱪᱪᱷᱟ᱾ ᱚᱱᱟ ᱠᱚ ᱜᱩᱛᱩ ᱯᱟᱹᱴᱤ ᱛᱟᱵᱟ, ᱟᱫᱚ ᱚᱱᱟ ᱥᱮᱸᱜᱮᱞ ᱨᱮᱠᱚ ᱛᱚᱞᱟ, ᱟᱫᱚ ᱦᱩᱭᱱᱟ ᱱᱚᱣᱟ ᱫᱟᱵ᱾ ᱦᱮᱸ᱾ ᱛᱟᱨ ᱯᱤᱪᱷᱚᱱ ᱟᱵᱚ ᱮᱱᱮᱡ ᱥᱮᱨᱮᱧ ᱨᱟᱹᱥᱠᱟᱹ ᱚᱠᱛᱮ ᱨᱮ ᱦᱮᱸ, ᱦᱮᱸ᱾ ᱦᱟᱨᱢᱚᱱᱤ ᱵᱟᱱᱟᱢ ᱢᱮᱱᱟᱜ ᱛᱟᱵᱚᱱᱟ᱾ ᱟᱪᱪᱷᱟ, ᱦᱟᱨᱢᱚᱱᱤ ᱵᱟᱱᱟᱢ᱾ ᱵᱟᱱᱟᱢ᱾ ᱟᱨ ᱚᱱᱟ ᱡᱟᱸᱡᱟᱲᱳ᱾ ᱦᱮᱸ, ᱡᱷᱟᱸᱡᱟᱲᱩ᱾ ᱠᱚ ᱢᱮᱛᱟᱜᱼᱟ᱾ ᱟᱪᱪᱷᱟ, ᱡᱷᱟᱸᱡᱟᱲᱩ᱾ ᱫᱷᱩᱱᱩᱨ᱾ ᱟᱨ ᱱᱚᱜᱼᱚ ᱱᱚᱣᱟ, ᱟᱨ ᱱᱚᱣᱟ ᱫᱚ ᱪᱮᱫ ᱠᱟᱱᱟ? ᱵᱩᱱᱫᱤ᱾ ᱚᱱᱟ ᱵᱩᱱᱫᱤ ᱫᱚ ᱪᱮᱫ ᱠᱟᱹᱢᱤ ᱨᱮ ᱵᱮᱵᱚᱦᱟᱨᱚᱜᱼᱟ? ᱚᱱᱟ ᱫᱚ ᱠᱟᱹᱢᱤ ᱟᱵᱚ ᱮᱠᱟ ᱡᱚᱵ ᱱᱚᱣᱟ ᱫᱤᱥᱚᱢ ᱠᱷᱚᱱ ᱵᱚ ᱦᱟᱱᱟ ᱫᱤᱥᱚᱢ ᱱᱟ᱾ ᱟᱪᱪᱷᱟ᱾ ᱚᱱᱟ ᱚᱠᱛᱮ ᱨᱮ ᱟᱵᱚ ᱯᱨᱚᱛᱤᱠ ᱞᱟᱜᱟᱜ ᱠᱟᱱᱟ᱾ ᱟᱪᱪᱷᱟ᱾ ᱟᱨ ᱱᱚᱜᱼᱚ ᱱᱚᱰᱮ ᱫᱚ ᱥᱮᱸᱜᱮᱞ ᱠᱚ ᱵᱮᱱᱟᱣ ᱞᱮᱫᱟ ᱟᱵᱚ ᱠᱷᱚᱱ ᱞᱟᱦᱟᱨᱮ ᱵᱟᱵᱟ ᱛᱟᱠᱚ, ᱜᱚᱲᱚᱢ ᱵᱟᱵᱟ ᱛᱟᱠᱚ ᱟᱨ, ᱟᱪᱪᱷᱟ, ᱫᱟᱫᱟ ᱛᱟᱠᱚ᱾ ᱦᱮᱸ, ᱦᱮᱸ᱾ ᱥᱮᱸᱜᱮᱞ ᱠᱚ ᱵᱮᱱᱟᱣ ᱞᱮᱫᱟ ᱱᱚᱜᱼᱚ ᱱᱚᱰᱮ᱾ ᱟᱪᱪᱷᱟ, ᱚᱱᱟᱛᱮ ᱥᱮᱸᱜᱮᱞ ᱠᱚ᱾ ᱠᱟᱴ ᱨᱮ᱾ ᱟᱪᱪᱷᱟ, ᱟᱨ ᱱᱚᱛᱮ ᱪᱮᱫ ᱠᱚ ᱢᱮᱱᱟᱜᱼᱟ? ᱱᱚᱛᱮ ᱚᱱᱟ ᱯᱟᱴᱮᱫ ᱯᱟᱹᱧᱪᱤ ᱦᱮᱱᱟᱜ ᱛᱟᱵᱚᱱᱟ᱾ ᱟᱪᱪᱷᱟ, ᱚᱱᱟ ᱫᱚ ᱯᱟᱴᱮᱫ ᱯᱟᱹᱧᱪᱤ᱾ ᱦᱮᱸ, ᱦᱮᱸ, ᱦᱮᱸ᱾ ᱟᱪᱪᱷᱟ, ᱟᱨ ᱤᱭᱟᱹ ᱫᱚ ᱛᱩᱢᱫᱟᱜ ᱴᱟᱢᱟᱠ᱾ ᱛᱩᱢᱫᱟᱜ ᱴᱟᱢᱟᱠ᱾ ᱴᱟᱢᱟᱠ ᱫᱚ ᱦᱟᱱᱟ ᱦᱟᱱᱛᱮ ᱨᱮ ᱥᱟᱭᱤᱰ ᱨᱮ ᱢᱮᱱᱟᱜᱼᱟ᱾ ᱟᱪᱪᱷᱟ, ᱦᱮᱸ, ᱦᱮᱸ᱾ ᱚᱱᱟ ᱦᱚᱨᱚᱜ ᱵᱟᱸᱫᱮ ᱜᱚᱜᱚ ᱛᱟᱠᱚᱣᱟᱜ᱾ ᱟᱪᱪᱷᱟ, ᱥᱟᱯᱟᱵ᱾ ᱥᱟᱯᱟᱵ᱾ ᱱᱚᱣᱟ ᱦᱩᱭᱱᱟ, ᱱᱚᱣᱟ ᱫᱚ ᱡᱤᱱ ᱥᱩᱞᱟᱹᱠ᱾ ᱡᱤᱱ ᱥᱩᱞᱟᱹᱠ᱾ ᱡᱤᱱ ᱥᱩᱞᱟᱹᱠ, ᱡᱤᱱ ᱥᱩᱞᱟᱹᱠ᱾ ᱦᱮᱸ᱾ ᱱᱚᱣᱟ ᱫᱚ ᱯᱷᱤᱛᱟ ᱯᱟᱛᱲᱟ ᱱᱚᱣᱟ᱾ ᱦᱮᱸ᱾ ᱛᱟᱨᱯᱚᱨ ᱱᱚᱣᱟ ᱫᱚ ᱵᱟᱹᱡᱩ᱾ ᱵᱟᱹᱡᱩ᱾ ᱵᱟᱹᱡᱩ ᱥᱩᱯᱩᱨ ᱠᱚ ᱞᱟᱜᱟᱣᱟ ᱠᱩᱲᱤ ᱦᱚᱯᱚᱱ ᱠᱚ᱾ ᱟᱪᱪᱷᱟ, ᱟᱪᱪᱷᱟ᱾ ᱛᱟᱨᱯᱚᱨ ᱱᱚᱣᱟ ᱫᱚ ᱥᱤᱠᱲᱤ ᱢᱟᱞᱟ᱾ ᱥᱤᱠᱲᱤ ᱢᱟᱞᱟ᱾ ᱦᱮᱸ᱾ ᱜᱚᱜᱚ ᱛᱟᱠᱚ ᱥᱮ ᱵᱟᱹᱦᱩ ᱠᱩᱲᱤ ᱠᱚ᱾ ᱟᱪᱪᱷᱟ᱾ ᱟᱪᱪᱷᱟ, ᱱᱚᱣᱟ ᱫᱚ ᱯᱷᱮᱱᱴᱚᱲ᱾ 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 ᱟᱪᱪᱷᱟ, ᱦᱚᱲ ᱫᱚ ᱯᱷᱮᱱᱴᱚᱲ ᱠᱚ ᱢᱮᱛᱟᱜᱼᱟ᱾ ᱮᱢᱚᱱ ᱛᱮᱢᱟ ᱫᱷᱩᱛᱨᱟ ᱢᱮᱱᱛᱮ ᱵᱚᱱ ᱢᱮᱱᱟ ᱥᱟᱫᱷᱟᱨᱚᱱ ᱵᱷᱟᱥᱟ ᱛᱮᱢᱟ, ᱥᱮ ᱪᱮᱫ? ᱥᱟᱫᱷᱟᱨᱚᱱ ᱵᱷᱟᱥᱟ ᱛᱮᱫᱚ ᱫᱷᱩᱛᱨᱟ ᱠᱚ ᱢᱮᱱᱟ, ᱚᱱᱟ ᱫᱚ ᱵᱟᱝᱜᱟᱞᱤ ᱦᱚᱸᱠᱚ ᱢᱮᱱ ᱜᱮᱭᱟ᱾ ᱟᱪᱪᱷᱟ, ᱟᱪᱪᱷᱟ, ᱟᱵᱚ ᱦᱚᱲ ᱛᱮ ᱡᱮᱱᱟᱨᱮᱞ ᱵᱷᱟᱥᱟ ᱠᱟᱱᱟ᱾ ᱥᱮ ᱦᱚᱲ ᱛᱮᱫᱚ ᱪᱮᱫ ᱯᱷᱮᱱᱴᱚᱲ ᱠᱚ ᱢᱮᱛᱟᱜᱼᱟ? ᱯᱷᱮᱱᱴᱚᱲ ᱠᱚ ᱢᱮᱛᱟᱜᱼᱟ᱾ ᱟᱪᱪᱷᱟ, ᱟᱪᱪᱷᱟ, ᱴᱷᱤᱠ ᱜᱮᱭᱟ᱾ ᱛᱚ ᱜᱟᱛᱮ ᱠᱚ, ᱱᱚᱜᱼᱚᱭ ᱵᱚᱱ ᱧᱮᱞᱮᱫ ᱠᱟᱱᱟ ᱵᱚᱱ, ᱱᱚᱣᱟ ᱫᱚ ᱟᱵᱚ ᱥᱟᱫᱷᱟᱨᱚᱱ ᱵᱚᱱ ᱢᱮᱱ ᱞᱮᱠᱷᱟᱱ ᱫᱷᱩᱛᱨᱟ ᱵᱟᱱᱟᱢ ᱠᱟᱱᱟ ᱢᱮᱱᱛᱮ, ᱢᱮᱱᱠᱷᱟᱱ ᱦᱚᱲ ᱛᱮ, ᱦᱚᱲ ᱵᱷᱟᱥᱟ ᱛᱮᱫᱚ ᱯᱷᱮᱱᱴᱚᱲ ᱠᱚ ᱢᱮᱛᱟᱜᱼᱟ᱾ ᱟᱨ ᱱᱚᱣᱟᱴᱟᱜ ᱫᱚ? ᱱᱚᱣᱟᱴᱟᱜ ᱫᱚ ᱠᱟᱴ ᱵᱟᱱᱟᱢ, ᱨᱮᱛᱟ ᱵᱟᱱᱟᱢ᱾ ᱟᱪᱪᱷᱟ, ᱨᱮᱛᱟ ᱵᱟᱱᱟᱢ᱾ ᱨᱮᱛᱟ ᱵᱟᱱᱟᱢ᱾ ᱟᱪᱪᱷᱟ᱾ ᱠᱟᱴ ᱵᱟᱱᱟᱢ ᱦᱚᱸ, ᱨᱮᱛᱟ ᱵᱟᱱᱟᱢ ᱦᱚᱸ᱾ ᱦᱮᱸ᱾ ᱟᱨ ᱱᱚᱣᱟ ᱫᱚ ᱢᱩᱨᱞᱤ᱾ ᱢᱩᱨᱞᱤ᱾ ᱢᱩᱨᱞᱤ ᱠᱟᱱᱟ᱾ ᱟᱪᱪᱷᱟ᱾ ᱢᱩᱨᱞᱤ᱾ ᱟᱨ ᱱᱚᱣᱟᱴᱟᱜ ᱫᱚ ᱚᱱᱟ ᱫᱚ ᱥᱟᱭᱟᱝ ᱪᱮᱫ? ᱛᱤᱨᱭᱳ᱾ ᱟᱪᱪᱷᱟ, ᱥᱟᱭᱟᱝ ᱛᱤᱨᱭᱳ᱾ ᱥᱟᱭᱟᱝ ᱛᱤᱨᱭᱳ᱾ ᱟᱪᱪᱷᱟ, ᱛᱤᱨᱭᱳ ᱦᱚᱸ, ᱚᱱᱟ ᱥᱟᱭᱟᱝ ᱛᱤᱨᱭᱳ, ᱚᱱᱟ ᱢᱟᱱᱮ ᱫᱚ ᱪᱮᱫ ᱦᱩᱭᱱᱟ ᱵᱚᱞᱮ? ᱛᱤᱨᱭᱳ ᱢᱟ ᱛᱤᱨᱭᱳ, ᱦᱮᱸ, ᱥᱟᱭᱟᱝ ᱫᱚ ᱚᱱᱟ ᱫᱚ ᱪᱮᱫ ᱞᱮᱠᱟ ᱥᱟᱰᱮᱭᱟ? ᱟᱱᱰᱨᱟ, ᱟᱱᱰᱨᱟ᱾ ᱱᱚᱰᱮ ᱛᱟᱵ ᱜᱮᱭᱟ, ᱚᱱᱟ ᱟᱱᱰᱨᱟᱭᱮᱱᱟ ᱱᱚᱣᱟ ᱫᱚ᱾ ᱚ᱾ ᱱᱚᱰᱮ ᱛᱟᱵ ᱜᱮᱭᱟ᱾ ᱦᱮᱸ, ᱦᱮᱸ, ᱦᱮᱸ᱾ ᱟᱨ ᱱᱚᱰᱮ ᱟᱱᱰᱨᱟᱭᱮᱱᱟ᱾ ᱟᱨ ᱱᱚᱰᱮ ᱫᱚ ᱟᱱᱰᱨᱟ᱾ ᱟᱪᱪᱷᱟ᱾ ᱚᱱᱟ ᱤᱭᱟᱹᱛᱮ ᱱᱚᱣᱟ ᱫᱚ ᱥᱟᱭᱟᱝ ᱛᱤᱨᱭᱳ᱾ ᱥᱟᱭᱟᱝ ᱛᱤᱨᱭᱳ᱾ ᱟᱪᱪᱷᱟ, ᱟᱨ ᱱᱚᱣᱟᱴᱟᱜ ᱫᱚ ᱪᱮᱫ? ᱱᱚᱣᱟᱴᱟᱜ ᱦᱚᱸ ᱚᱱᱠᱟ ᱜᱮ, ᱱᱚᱣᱟ ᱫᱚ ᱯᱩᱨᱟᱹ ᱮᱥᱮᱫ ᱜᱮᱭᱟ᱾ ᱦᱮᱸ, ᱚᱱᱟ ᱫᱚ ᱛᱤᱨᱭᱳ ᱢᱚᱛᱚ ᱜᱮ ᱥᱮ ᱪᱮᱫ? ᱚᱱᱟ ᱨᱮᱦᱚᱸ ᱪᱮᱫ? ᱫᱷᱩᱯ ᱛᱤᱨᱭᱳ᱾ ᱚ, ᱫᱷᱩᱯ ᱛᱤᱨᱭᱳ᱾ ᱫᱷᱩᱯ ᱛᱤᱨᱭᱳ᱾ ᱫᱷᱩᱯ, ᱫᱷᱩᱯ᱾ ᱚ, ᱫᱷᱩᱯ᱾ ᱦᱮᱸ, ᱦᱮᱸ, ᱦᱮᱸ᱾ ᱦᱮᱸ, ᱟᱪᱪᱷᱟ᱾ ᱦᱮᱸ, ᱫᱷᱩᱯ ᱛᱤᱨᱭᱳ᱾ ᱩᱴᱤ ᱵᱟᱱᱟᱨ ᱥᱮᱫ ᱜᱮ ᱢᱮᱱᱟᱜᱼᱟ, ᱯᱩᱨᱟᱹ ᱵᱟᱝ ᱵᱷᱩᱜᱟᱹᱜᱼᱟ? ᱵᱟᱝ ᱵᱷᱩᱜᱟᱹᱜᱼᱟ᱾ ᱦᱮᱸ, ᱛᱮᱯᱮᱫ ᱜᱮᱭᱟ᱾ ᱠᱷᱟᱹᱞᱤ ᱱᱚᱛᱮ ᱜᱟᱸᱰᱮ ᱛᱮᱜᱮ ᱵᱷᱩᱜᱟᱹᱜ ᱠᱟᱱᱟ, ᱠᱟᱹᱴᱩᱵ ᱞᱟᱲᱟᱣ ᱞᱟᱹᱜᱤᱫ᱾ ᱟᱪᱪᱷᱟ᱾ ᱦᱮᱸ, ᱦᱮᱸ᱾ ᱟᱨ ᱱᱚᱣᱟ ᱠᱟᱝᱜᱽᱨᱤ ᱜᱩᱨᱩᱣᱟᱜ ᱵᱮᱫ ᱴᱷᱮᱸᱜᱟ᱾ ᱟᱪᱪᱷᱟ, ᱵᱮᱫ ᱴᱷᱮᱸᱜᱟ᱾ ᱦᱮᱸ, ᱦᱮᱸ᱾ ᱟᱪᱪᱷᱟ, ᱱᱚᱣᱟ ᱵᱮᱫ ᱴᱷᱮᱸᱜᱟ ᱫᱚ ᱪᱮᱫ ᱠᱚ ᱪᱮᱫ ᱠᱚ ᱠᱟᱹᱢᱤ ᱨᱮ ᱵᱮᱵᱚᱦᱟᱨᱚᱜᱼᱟ ᱟᱵᱚ ᱥᱟᱱᱛᱟᱞ ᱥᱚᱢᱟᱡᱽ ᱨᱮ? ᱪᱮᱫ ᱪᱮᱫ ᱠᱚ ᱠᱟᱹᱢᱤ ᱨᱮ ᱵᱮᱵᱚᱦᱟᱨᱚᱜᱼᱟ? ᱠᱟᱝᱜᱽᱨᱤ ᱜᱩᱨᱩ ᱫᱚ ᱢᱤᱫ ᱵᱟᱨ ᱚᱠᱟ ᱠᱚᱨᱮ ᱪᱚ ᱨᱩᱣᱟᱹ ᱦᱟᱹᱥᱩ ᱦᱩᱭᱩᱜᱼᱟ, ᱚᱠᱚᱭ ᱚᱠᱚᱭ ᱜᱷᱟᱨᱚᱸᱡᱽ ᱨᱮᱪᱚ, ᱦᱮᱸ᱾ ᱚᱱᱟ ᱵᱮᱫ ᱴᱷᱮᱸᱜᱟ ᱤᱫᱤᱭᱟ ᱟᱨ ᱚᱱᱟ ᱥᱟᱵ ᱠᱟᱛᱮ ᱪᱟᱞᱟᱜᱼᱟ ᱩᱱᱠᱩ ᱜᱷᱟᱨᱚᱸᱡᱽ᱾ ᱟᱪᱪᱷᱟ, ᱴᱟᱠ ᱴᱟᱠᱤ ᱥᱮ ᱪᱮᱫ? ᱴᱟᱠ ᱴᱟᱠᱤ ᱪᱟᱞᱟᱣᱟ ᱚᱠᱟ ᱠᱚᱨᱮ ᱪᱚ, ᱢᱟᱱᱮ ᱚᱲᱟᱜ ᱥᱟᱯᱷᱟ ᱞᱮᱠᱟ ᱦᱩᱭᱩᱜᱼᱟ᱾ ᱟᱪᱪᱷᱟ, ᱟᱪᱪᱷᱟ᱾ ᱟᱨ ᱤᱱᱟᱹ ᱛᱟᱭᱚᱢ ᱚᱱᱟ ᱯᱷᱩᱫᱽᱱᱟᱹ? ᱯᱷᱩᱫᱽᱱᱟᱹ, ᱚᱱᱟ ᱫᱚ ᱯᱷᱩᱫᱽᱱᱟᱹ ᱦᱩᱭᱩᱜᱼᱟ᱾ ᱯᱷᱩᱫᱽᱱᱟᱹ ᱫᱚ ᱥᱩᱯᱩ ᱨᱮᱠᱚ ᱛᱚᱞᱟ? ᱥᱩᱯᱩ ᱨᱮᱠᱚ ᱛᱚᱞᱟ᱾ ᱠᱩᱲᱤ ᱦᱚᱯᱚᱱ ᱦᱚᱸᱠᱚ ᱵᱮᱵᱚᱦᱟᱨ ᱫᱟᱲᱮᱭᱟᱜᱼᱟ ᱟᱨ ᱠᱚᱲᱟ ᱦᱚᱯᱚᱱ ᱦᱚᱸ᱾ ᱟᱪᱪᱷᱟ, ᱟᱨ ᱢᱟᱹᱫᱟᱹᱞᱤ? ᱦᱮᱸ, ᱢᱟᱹᱫᱟᱹᱞᱤ᱾ ᱚᱱᱟ ᱦᱚᱸ ᱚᱱᱠᱟ ᱜᱮ᱾ ᱟᱪᱪᱷᱟ, ᱚᱱᱟ ᱢᱟᱹᱫᱟᱹᱞᱤ ᱫᱚ ᱪᱮᱫ ᱨᱮᱭᱟᱜ ᱛᱟᱦᱮᱱᱟ? ᱚᱱᱟ ᱫᱚ ᱦᱚᱴᱚᱜ ᱨᱮᱠᱚ ᱦᱚᱨᱚᱜᱟ᱾ ᱦᱮᱸ᱾ ᱚᱱᱟ ᱫᱚ ᱵᱟᱵᱟ ᱡᱚᱱᱟ ᱦᱚᱸᱠᱚ ᱦᱚᱨᱚᱜ ᱫᱟᱲᱮᱭᱟᱜ ᱜᱮᱭᱟ, ᱠᱚᱲᱟ ᱠᱚ ᱫᱟᱸᱥᱟᱭ ᱚᱠᱛᱮ ᱨᱮ᱾ ᱟᱪᱪᱷᱟ᱾ ᱛᱟᱨ ᱯᱤᱪᱷᱚᱱ ᱫᱚ ᱠᱩᱲᱤ ᱠᱚᱢᱟ ᱠᱚ ᱦᱚᱨᱚᱜ ᱜᱮᱭᱟ᱾ ᱦᱮᱸ, ᱦᱮᱸ᱾ ᱦᱮᱸ, ᱡᱚᱛᱚ ᱦᱚᱲ ᱜᱮ ᱵᱮᱵᱚᱦᱟᱨᱚᱜᱼᱟ᱾ ᱟᱪᱪᱷᱟ᱾ ᱤᱱᱟᱹ ᱛᱟᱭᱚᱢ ᱠᱚᱨᱛᱟᱞ? ᱠᱚᱨᱛᱟᱞ᱾ ᱦᱮᱸ, ᱠᱚᱨᱛᱟᱞ ᱢᱟᱵᱚᱱ ᱵᱟᱲᱟᱭ ᱜᱮᱭᱟ ᱥᱟᱫᱷᱟᱨᱚᱱ᱾ ᱠᱚᱨᱛᱟᱞ, ᱦᱮᱸ, ᱦᱮᱸ᱾ ᱟᱨ ᱤᱱᱟᱹ ᱛᱟᱭᱚᱢ ᱚᱱᱟ ᱫᱟᱜ ᱥᱤᱢ ᱤᱞ, ᱫᱟᱜ ᱥᱤᱢ ᱤᱞ᱾ ᱫᱟᱜ ᱥᱤᱢ ᱤᱞ᱾ ᱟᱪᱪᱷᱟ, ᱟᱪᱪᱷᱟ, ᱦᱮᱸ, ᱦᱮᱸ᱾ ᱚᱨᱤᱡᱤᱱᱟᱞ᱾ ᱚᱨᱤᱡᱤᱱᱟᱞ ᱠᱟᱱᱟ ᱫᱟᱜ ᱥᱤᱢ᱾ ᱱᱚᱣᱟ ᱫᱚ ᱠᱟᱨᱟᱢ ᱫᱚᱱ ᱥᱚᱢᱚᱭ ᱦᱚᱸ᱾ ᱚ, ᱠᱟᱨᱟᱢ ᱫᱚᱱ ᱥᱚᱢᱚᱭ ᱚᱱᱟ ᱫᱚ ᱡᱟᱹᱨᱩᱲᱟ᱾ ᱟᱨ ᱫᱟᱸᱥᱟᱭ ᱥᱚᱢᱚᱭ ᱦᱚᱸ᱾ ᱟᱨ ᱚᱱᱟ ᱠᱚ ᱵᱟᱯᱞᱟ ᱚᱠᱛᱚ ᱨᱮ ᱰᱷᱚᱞ ᱨᱩ ᱥᱚᱢᱚᱭ ᱦᱚᱸ᱾ ᱟᱪᱪᱷᱟ᱾ ᱡᱚᱛᱚ ᱥᱚᱢᱚᱭ ᱜᱮ᱾ ᱟᱨ ᱱᱚᱣᱟ ᱫᱚ ᱚᱨᱤᱡᱤᱱᱟᱞ ᱠᱟᱱᱟ᱾ ᱱᱚᱣᱟ ᱨᱮᱫᱚ ᱢᱤᱫᱴᱮᱡ ᱜᱩᱱ ᱢᱚᱱᱛᱚᱨ ᱦᱚᱸ ᱠᱟᱴᱟᱜ ᱜᱮᱭᱟ᱾ ᱟᱪᱪᱷᱟ᱾ ᱚ᱾ ᱱᱚᱣᱟ ᱫᱚ ᱮᱢᱚᱱ ᱮᱠᱟᱞ ᱠᱷᱟᱹᱞᱤ ᱧᱮᱞᱚᱜ ᱛᱮ ᱨᱟᱹᱥᱠᱟᱹ ᱥᱮ ᱟᱹᱰᱤ ᱪᱮᱦᱨᱟ ᱧᱮᱞᱚᱜ ᱠᱟᱱᱟ, ᱚᱱᱠᱟ ᱫᱚ ᱵᱟᱝ ᱠᱟᱱᱟ, ᱦᱮᱸ᱾ ᱛᱚ ᱚᱱᱟ ᱫᱚ ᱠᱟᱹᱢᱤ ᱨᱮᱭᱟᱜ ᱦᱚᱸ ᱦᱩᱭᱩᱜᱼᱟ᱾ ᱟᱪᱪᱷᱟ, ᱟᱪᱪᱷᱟ᱾ ᱛᱚ ᱟᱨ ᱱᱚᱛᱮ ᱢᱮᱱᱟᱜᱼᱟ ᱢᱟᱨᱟᱜ ᱯᱤᱧᱪᱟᱹᱨ᱾ ᱦᱮᱸ, ᱱᱚᱣᱟ ᱫᱚ ᱢᱟᱨᱟᱜ ᱯᱤᱧᱪᱟᱹᱨ᱾ ᱦᱮᱸ, ᱱᱚᱣᱟ ᱫᱚ ᱟᱜ ᱯᱟᱹᱬᱤ᱾ ᱟᱜ ᱯᱟᱹᱬᱤ᱾ ᱟᱜ ᱯᱟᱹᱬᱤ᱾ ᱤᱱᱟᱹ ᱛᱟᱭᱚᱢ ᱵᱚᱱ ᱧᱮᱞ ᱫᱟᱲᱮᱭᱟᱜ ᱠᱟᱱᱟ ᱴᱟᱢᱟᱠ᱾ ᱴᱟᱢᱟᱠ᱾ ᱟᱨ ᱚᱱᱟ ᱫᱚ ᱰᱷᱟᱹᱭ᱾ ᱚᱱᱟ ᱫᱚ ᱰᱷᱟᱭ᱾ ᱚ, ᱰᱷᱟᱭ᱾ ᱚ, ᱟᱪᱪᱷᱟ, ᱰᱷᱟᱭ᱾ ᱡᱚᱛᱚ ᱠᱟᱹᱢᱤ ᱨᱮᱜᱮ ᱜᱟᱱᱚᱜ ᱠᱟᱱᱟ᱾ ᱰᱷᱟᱭ ᱠᱚ ᱢᱮᱛᱟᱜᱼᱟ ᱚᱱᱟ ᱫᱚ? ᱦᱮᱸ, ᱰᱷᱟᱭ᱾ ᱟᱪᱪᱷᱟ, ᱚ, ᱰᱷᱟᱭ ᱟᱨ ᱰᱷᱚᱞ ᱫᱚ ᱡᱩᱫᱟᱹ ᱡᱩᱫᱟᱹ ᱜᱮᱭᱟ? ᱡᱩᱫᱟᱹ ᱡᱩᱫᱟᱹ ᱜᱮᱭᱟ᱾ ᱟᱪᱪᱷᱟ, ᱟᱪᱪᱷᱟ, ᱟᱪᱪᱷᱟ᱾ ᱡᱩᱫᱟᱹ ᱡᱩᱫᱟᱹ᱾ ᱦᱮᱸ, ᱦᱮᱸ᱾ ᱦᱮᱸ, ᱡᱩᱫᱟᱹ ᱡᱩᱫᱟᱹ᱾ ᱛᱚ ᱱᱚᱣᱟ ᱨᱮᱭᱟᱜ ᱡᱩᱫᱟᱹ ᱛᱮᱫ ᱫᱚ, ᱢᱟᱱᱮ ᱰᱤᱯᱷᱟᱨᱮᱱᱥ ᱫᱚ ᱪᱮᱫ ᱠᱟᱱᱟ? ᱰᱷᱟᱭ ᱟᱨ ᱰᱷᱚᱞ ᱫᱚ ᱥᱟᱰᱮ ᱡᱩᱫᱟᱹ ᱜᱮᱭᱟ ᱥᱮ ᱥᱟᱭᱤᱡ ᱛᱮᱫ ᱡᱩᱫᱟᱹ ᱜᱮᱭᱟ? ᱥᱟᱭᱤᱡ ᱛᱮᱫ ᱡᱩᱫᱟᱹ ᱜᱮᱭᱟ᱾ ᱟᱨ ᱠᱟᱹᱢᱤ ᱨᱮᱦᱚᱸ ᱡᱩᱫᱟᱹ ᱡᱩᱫᱟᱹ ᱜᱮᱭᱟ᱾ ᱟᱪᱪᱷᱟ, ᱟᱨ ᱵᱮᱵᱚᱦᱟᱨ ᱫᱚ ᱪᱮᱫ, ᱚᱠᱟᱨᱮ, ᱛᱤᱱ ᱥᱚᱢᱚᱭ ᱫᱚ ᱱᱚᱣᱟ ᱰᱷᱟᱭ ᱵᱮᱵᱚᱦᱟᱨᱚᱜᱼᱟ, ᱛᱤᱱ ᱥᱚᱢᱚᱭ ᱫᱚ ᱰᱷᱚᱞ ᱵᱮᱵᱚᱦᱟᱨᱚᱜᱼᱟ? ᱚᱱᱟ ᱰᱷᱚᱞ ᱫᱚ ᱵᱮᱵᱚᱦᱟᱨᱚᱜᱼᱟ ᱵᱟᱯᱞᱟ ᱚᱠᱛᱮ ᱨᱮ᱾ ᱟᱪᱪᱷᱟ᱾ ᱟᱨ ᱱᱚᱣᱟ ᱫᱚ ᱫᱟᱸᱥᱟᱭ ᱚᱠᱛᱮ ᱨᱮ, ᱠᱟᱨᱟᱢ ᱫᱚᱱ ᱚᱠᱛᱮ ᱨᱮ᱾ ᱟᱪᱪᱷᱟ, ᱱᱚᱣᱟ ᱰᱷᱟᱭ᱾ ᱰᱷᱟᱭ ᱰᱷᱟᱭ ᱢᱤᱫ ᱥᱮᱫ ᱜᱮ ᱜᱩᱰᱟᱹᱣ ᱦᱩᱭᱩᱜᱼᱟ᱾ ᱚ, ᱟᱪᱪᱷᱟ᱾ ᱤᱱᱟᱹᱜᱮ᱾ ᱦᱮᱸ, ᱦᱮᱸ, ᱟᱪᱪᱷᱟ, ᱟᱪᱪᱷᱟ, ᱟᱪᱪᱷᱟ᱾ ᱴᱟᱢᱟᱠ ᱥᱟᱶᱛᱮ ᱢᱤᱞᱟᱹᱣ ᱦᱩᱭᱩᱜᱼᱟ᱾ ᱴᱟᱢᱟᱠ ᱥᱟᱶᱛᱮ ᱚ, ᱟᱪᱪᱷᱟ, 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 ᱴᱷᱤᱠ᱾ ᱟᱨ ᱱᱚᱣᱟ ᱦᱩᱭᱱᱟ ᱪᱮᱫ ᱴᱷᱮᱸᱜᱟ? ᱠᱚᱸᱰᱤᱭᱟ ᱴᱷᱮᱸᱜᱟ᱾ ᱠᱚᱸᱰᱤᱭᱟ ᱴᱷᱮᱸᱜᱟ᱾ ᱟᱪᱪᱷᱟ, ᱱᱚᱣᱟ ᱫᱚ ᱪᱮᱫ ᱠᱟᱹᱢᱤ ᱨᱮ ᱵᱮᱵᱚᱦᱟᱨᱟ? ᱱᱚᱣᱟ ᱫᱚ ᱵᱟᱦᱟ ᱮᱱᱮᱡ ᱥᱚᱜᱚᱭ ᱨᱮ᱾ ᱟᱪᱪᱷᱟ᱾ ᱦᱮᱸ, ᱱᱚᱝᱠᱟ ᱜᱚᱜ ᱦᱩᱭᱩᱜᱼᱟ᱾ ᱦᱮᱸ᱾ ᱱᱚᱝᱠᱟ ᱜᱚᱜ ᱦᱩᱭᱩᱜᱼᱟ᱾ ᱟᱫᱚ ᱚ᱾ ᱟᱪᱪᱷᱟ, ᱟᱪᱪᱷᱟ᱾ ᱦᱮᱸ, ᱦᱮᱸ᱾ ᱚᱱᱠᱟ ᱜᱮ ᱱᱚᱣᱟ ᱫᱚ ᱠᱚᱸᱰᱤᱭᱟ ᱴᱷᱮᱸᱜᱟ᱾ ᱦᱮᱸ᱾ ᱵᱟᱨᱭᱟ ᱵᱟᱨᱭᱟ ᱨᱮ ᱜᱟᱱᱚᱜ ᱠᱟᱱᱟ ᱢᱟᱦᱟᱥᱚᱭ᱾ ᱱᱚᱣᱟ ᱫᱚ ᱢᱤᱫᱴᱮᱡ ᱫᱚ ᱦᱩᱭᱩᱜ ᱠᱟᱱᱟ, ᱚᱠᱚᱭ ᱱᱟᱹᱭᱦᱟᱹᱨ ᱛᱮ ᱡᱩᱫᱤ ᱪᱟᱞᱟᱜ ᱠᱷᱟᱱ, ᱱᱟᱣᱟ ᱵᱟᱹᱦᱩ ᱠᱟᱹᱥᱤᱢᱚᱜ ᱚᱠᱛᱮ ᱥᱮ ᱚᱱᱠᱟ ᱵᱟᱸᱫᱤ ᱵᱟᱹᱦᱩ ᱠᱟᱛᱮ ᱱᱚᱣᱟ ᱱᱟᱹᱭᱦᱟᱹᱨ ᱛᱮᱢᱟ ᱪᱟᱞᱟᱜ ᱞᱟᱜᱟᱜ ᱜᱮᱭᱟ᱾ ᱦᱮᱸ᱾ ᱚᱱᱟ ᱩᱱ ᱥᱚᱢᱚᱭ ᱦᱚᱸ ᱜᱟᱱᱚᱜ ᱠᱟᱱᱟ᱾ ᱟᱪᱪᱷᱟ᱾ ᱤᱱᱟᱹ ᱛᱟᱭᱚᱢ ᱠᱟᱹᱯᱤ᱾ ᱠᱟᱹᱯᱤ᱾ ᱦᱮᱸ᱾ ᱱᱚᱣᱟ ᱫᱚ ᱵᱟᱦᱟ ᱥᱚᱜᱚᱭ ᱨᱮᱦᱚᱸ ᱦᱩᱭᱩᱜ ᱠᱟᱱᱟ᱾ ᱠᱟᱹᱯᱤ? ᱦᱮᱸ, ᱠᱟᱹᱯᱤ ᱵᱟᱦᱟ ᱥᱚᱜᱚᱭ ᱨᱮᱦᱚᱸ ᱟᱨ ᱞᱟᱹᱲᱦᱟᱹᱭ ᱚᱠᱛᱮ ᱨᱮᱦᱚᱸ᱾ ᱚ, ᱟᱪᱪᱷᱟ, ᱟᱪᱪᱷᱟ᱾ ᱦᱮᱸ᱾ ᱤᱱᱟᱹ ᱛᱟᱭᱚᱢ ᱛᱟᱨᱣᱟᱲᱤ᱾ ᱛᱟᱨᱣᱟᱲᱤ᱾ ᱦᱮᱸ, ᱛᱟᱨᱣᱟᱲᱤ ᱫᱟᱜ ᱵᱟᱯᱞᱟ ᱨᱮᱦᱚᱸ ᱦᱩᱭᱩᱜ ᱠᱟᱱᱟ, ᱫᱟᱜ ᱵᱟᱯᱞᱟ ᱠᱚᱨᱮ᱾ ᱦᱮᱸ, ᱤᱱᱟᱹ ᱛᱟᱭᱚᱢ ᱫᱚ ᱤᱱᱟᱹ ᱛᱟᱭᱚᱢ ᱞᱟᱹᱲᱦᱟᱹᱭ ᱨᱮᱦᱚᱸ ᱜᱟᱱᱚᱜ ᱠᱟᱱᱟ᱾ ᱟᱪᱪᱷᱟ, ᱥᱟᱠᱣᱟ᱾ ᱥᱟᱠᱣᱟ᱾ ᱟᱪᱪᱷᱟ, ᱚᱱᱟ ᱥᱟᱠᱣᱟ ᱫᱚ ᱪᱮᱫ ᱡᱤᱱᱤᱥ ᱨᱮᱭᱟᱜ ᱠᱟᱱᱟ? ᱚᱱᱟ ᱫᱚ ᱰᱟᱝᱨᱟ ᱫᱮᱨᱮᱧ ᱠᱟᱱᱟ᱾ ᱰᱟᱝᱨᱟ ᱫᱮᱨᱮᱧ? ᱢᱤᱴᱷᱩᱱ᱾ ᱚ, ᱵᱤᱨ ᱰᱟᱝᱨᱟ᱾ ᱵᱤᱨ ᱰᱟᱝᱨᱟ, ᱚᱱᱟ ᱵᱩᱨᱩ ᱨᱮᱱ ᱠᱟᱱᱟ᱾ ᱟᱞᱮ ᱫᱚ ᱵᱩᱨᱩ ᱟᱲᱮ ᱧᱚᱜ ᱨᱮᱱ ᱠᱟᱱᱟᱞᱮ, ᱚᱱᱟ ᱤᱭᱟᱹᱛᱮ᱾ ᱟᱪᱪᱷᱟ, ᱤᱱᱟᱹ ᱛᱟᱭᱚᱢ ᱞᱚᱴᱟ᱾ ᱞᱚᱴᱟ ᱢᱟ ᱵᱚᱱ ᱵᱟᱰᱟᱭ ᱜᱮᱭᱟ, ᱯᱮᱲᱟ ᱦᱚᱲ ᱠᱚ ᱦᱮᱡ ᱞᱮᱱᱠᱷᱟᱡ ᱞᱚᱴᱟ ᱛᱮ ᱫᱟᱜ ᱠᱚ ᱤᱫᱤ ᱟᱠᱚᱣᱟ᱾ ᱟᱨ ᱪᱮᱫ ᱠᱚᱨᱮ ᱵᱮᱵᱚᱦᱟᱨᱚᱜᱼᱟ ᱞᱚᱴᱟ ᱫᱚ? ᱞᱚᱴᱟ ᱫᱚ ᱟᱨᱦᱚᱸ ᱵᱮᱵᱚᱦᱟᱨᱚᱜᱼᱟ, ᱡᱮᱢᱚᱱ ᱟᱵᱚ ᱛᱮᱦᱮᱧ ᱵᱟᱹᱨᱭᱟᱹᱛ ᱠᱚᱠᱚ ᱦᱤᱡᱩᱜ ᱠᱟᱱᱟ, ᱟᱵᱚ ᱫᱚᱵᱚᱱ ᱠᱩᱲᱤ ᱥᱮᱫ ᱨᱮᱱ ᱠᱟᱱᱟ᱾ ᱦᱮᱸ᱾ ᱛᱚ ᱩᱱᱠᱩ ᱵᱟᱹᱨᱭᱟᱹᱛ ᱠᱚ ᱫᱟᱨᱟᱢ ᱠᱚ ᱦᱩᱭᱩᱜᱼᱟ, ᱚᱱᱟ ᱞᱚᱴᱟ ᱫᱟᱜ ᱡᱚᱜᱽ ᱢᱟᱹᱡᱷᱤ ᱠᱤᱱ ᱤᱫᱤᱭᱟ ᱟᱨ ᱦᱟᱱᱛᱮ ᱨᱤᱱᱤᱡ ᱡᱚᱜᱽ ᱢᱟᱹᱡᱷᱤ ᱠᱤᱱ ᱤᱫᱤᱭᱟ ᱟᱨ ᱠᱤᱱ ᱮᱯᱮᱢᱚᱜᱼᱟ᱾ ᱟᱪᱪᱷᱟ᱾ ᱵᱟᱥ, ᱤᱱᱟᱹ ᱚᱠᱛᱮ ᱨᱮ ᱞᱟᱜᱟᱜᱼᱟ᱾ ᱟᱨᱦᱚᱸ ᱥᱤᱸᱫᱽᱨᱟᱹ ᱫᱟᱱ ᱥᱚᱢᱚᱭ ᱦᱚᱸ ᱞᱟᱜᱟᱣ ᱟᱵᱚᱱ ᱠᱟᱱᱟ᱾ ᱟᱪᱪᱷᱟ, ᱟᱪᱪᱷᱟ᱾ ᱛᱚ ᱤᱱᱟᱹ ᱛᱟᱭᱚᱢ ᱵᱚᱱ ᱧᱮᱞᱟ ᱥᱟᱫᱟ ᱫᱟᱹᱣᱲᱟᱹ᱾ ᱥᱟᱫᱟ ᱫᱟᱹᱣᱲᱟᱹ᱾ ᱦᱮᱸ, ᱚᱱᱟ ᱥᱟᱫᱟ ᱫᱟᱹᱣᱲᱟᱹ ᱫᱚ ᱪᱮᱫᱟᱜ ᱠᱚ ᱧᱩᱛᱩᱢ ᱠᱟᱱᱟ ᱥᱟᱫᱟ ᱫᱟᱹᱣᱲᱟᱹ? ᱱᱚᱝᱠᱟ ᱛᱮᱠᱚ ᱧᱩᱛᱩᱢ ᱠᱟᱫᱟ᱾ ᱥᱟᱫᱟ᱾ ᱥᱟᱫᱟ, ᱢᱟᱱᱮ ᱟᱵᱚ ᱥᱟᱫᱟ ᱥᱚᱨᱮᱱ ᱦᱮᱱᱟᱜ ᱵᱚᱱᱟ, ᱠᱤᱥᱩ ᱢᱟᱱ ᱦᱮᱱᱟᱜ ᱵᱚᱱᱟ, ᱥᱟᱫᱟ ᱢᱩᱨᱢᱩ᱾ ᱟᱪᱪᱷᱟ, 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 ᱟᱪᱪᱷᱟ᱾ ᱴᱷᱤᱠ ᱚᱱᱠᱟ ᱞᱮᱠᱟ ᱤᱭᱟᱹᱛᱮ ᱱᱚᱣᱟ ᱥᱟᱫᱟ ᱫᱟᱹᱣᱲᱟᱹ ᱵᱚᱱ ᱟᱪᱪᱷᱟ, ᱱᱚᱣᱟ ᱥᱟᱫᱟ ᱫᱟᱹᱣᱲᱟᱹ ᱫᱚ ᱪᱮᱫ ᱠᱷᱟᱹᱞᱤ ᱩᱱᱠᱩ ᱥᱟᱫᱟ ᱢᱩᱨᱢᱩ, ᱥᱟᱫᱟ ᱥᱚᱨᱮᱱ, ᱥᱟᱫᱟ ᱦᱟᱸᱥᱫᱟ ᱩᱱᱠᱩ ᱠᱚ ᱵᱮᱵᱚᱦᱟᱨ ᱫᱟᱲᱮᱭᱟᱜᱼᱟ? ᱩᱱᱠᱩ ᱜᱮᱠᱚ ᱵᱮᱵᱚᱦᱟᱨ ᱫᱟᱲᱮᱭᱟᱜᱼᱟ᱾ ᱟᱪᱪᱷᱟ᱾ ᱟᱨ ᱮᱴᱟᱜ ᱠᱚᱫᱚ ᱵᱟᱠᱚ ᱵᱮᱵᱚᱦᱟᱨ? ᱦᱮᱸ, ᱮᱴᱟᱜ ᱠᱚᱫᱚ ᱵᱟᱠᱚ ᱵᱮᱵᱚᱦᱟᱨᱟ᱾ ᱟᱪᱪᱷᱟ᱾ ᱤᱱᱟᱹ ᱛᱟᱭᱚᱢ ᱵᱚᱱ ᱧᱮᱞᱟ ᱥᱩᱛᱟᱹᱢ ᱜᱤᱨᱟᱹ᱾ ᱥᱩᱛᱟᱹᱢ ᱜᱤᱨᱟᱹ᱾ ᱦᱮᱸ, ᱚᱱᱟ ᱫᱚ ᱪᱮᱫ ᱠᱟᱱᱟ? ᱜᱤᱨᱟᱹ ᱠᱟᱱᱟ᱾ ᱵᱟᱯᱞᱟ ᱜᱤᱨᱟᱹ᱾ ᱵᱟᱯᱞᱟ ᱜᱤᱨᱟᱹ᱾ ᱟᱪᱪᱷᱟ᱾ ᱚᱱᱟ ᱥᱟᱶᱛᱮ ᱛᱟᱦᱮᱱᱟ ᱤᱭᱟᱹ, ᱥᱟᱥᱟᱝ ᱠᱩᱴᱨᱟᱹ, ᱫᱷᱩᱵᱤ ᱜᱷᱟᱥ᱾ ᱟᱪᱪᱷᱟ᱾ ᱦᱮᱸ᱾ ᱟᱫᱚ ᱢᱮᱱᱟᱜ ᱜᱮᱭᱟ ᱚᱱᱟ ᱠᱚᱨᱮ᱾ ᱦᱮᱸ, ᱦᱮᱸ᱾ ᱚᱠᱟ ᱥᱮᱫ ᱨᱮᱪᱚᱝ᱾ ᱚ, ᱟᱪᱪᱷᱟ, ᱟᱪᱪᱷᱟ᱾ ᱵᱟᱹᱴᱤ ᱨᱮᱠᱚ ᱦᱮᱸ, ᱟᱪᱪᱷᱟ, ᱤᱱᱟᱹ ᱛᱟᱭᱚᱢ ᱵᱚᱱ ᱧᱮᱞᱟ, ᱚᱱᱟ ᱫᱚ ᱪᱮᱫ, ᱠᱟᱡᱟᱵᱟᱹᱛᱤ ᱥᱮ ᱪᱮᱫ? ᱠᱟᱡᱽᱨᱟᱴᱤ᱾ ᱚ, ᱠᱟᱡᱽᱨᱟᱴᱤ ᱵᱟᱹᱦᱩ ᱡᱟᱶᱟᱭ᱾ ᱠᱟᱡᱽᱨᱟᱴᱤ ᱵᱟᱹᱛᱤ, ᱟᱪᱪᱷᱟ᱾ ᱱᱚᱰᱮ ᱠᱟᱡᱽᱨᱟᱴᱤ, ᱠᱟᱡᱽᱨᱟᱴᱤ᱾ ᱠᱟᱡᱽᱨᱟᱴᱤ᱾ ᱦᱮᱸ᱾ ᱟᱪᱪᱷᱟ, ᱤᱱᱟᱹ ᱛᱟᱭᱚᱢ ᱵᱚᱱ ᱧᱮᱞᱟ ᱯᱚᱭᱛᱟ᱾ ᱯᱚᱭᱛᱟ, ᱚᱱᱟ ᱠᱟᱹᱢᱨᱩ ᱜᱩᱨᱩᱣᱟᱜ ᱯᱚᱭᱛᱟ ᱠᱟᱱᱟ᱾ ᱚ, ᱟᱪᱪᱷᱟ, ᱠᱟᱹᱢᱨᱩ ᱜᱩᱨᱩᱣᱟᱜ ᱯᱚᱭᱛᱟ᱾ ᱠᱟᱹᱢᱨᱩ ᱜᱩᱨᱩᱣᱟᱜ ᱯᱚᱭᱛᱟ ᱠᱟᱱᱟ, ᱩᱱᱤᱭᱟᱜ ᱛᱟᱦᱮᱸ ᱠᱟᱱᱟ᱾ ᱤᱱᱟᱹ ᱛᱟᱭᱚᱢ ᱵᱚᱱ ᱧᱮᱞᱟ ᱨᱟᱦᱟᱲ᱾ ᱨᱟᱦᱟᱲ᱾ ᱦᱮᱸ᱾ ᱨᱟᱦᱟᱲ, ᱤᱱᱟᱹ ᱛᱟᱭᱚᱢ ᱱᱚᱜᱼᱚᱭ ᱠᱟᱸᱥᱟ ᱠᱟᱝᱠᱷᱟ ᱵᱟᱹᱴᱤ᱾ ᱵᱟᱝ, ᱠᱟᱸᱥᱟ ᱠᱟᱝᱠᱷᱟ ᱵᱟᱹᱴᱤ ᱫᱚ ᱡᱟᱦᱟᱱᱟᱜ ᱚᱱᱟ ᱨᱮᱭᱟᱜ ᱤᱭᱟᱹ ᱢᱮᱱᱟᱜᱼᱟ ᱥᱮ ᱪᱮᱫ? ᱦᱮᱸ, ᱢᱮᱱᱟᱜ ᱜᱮᱭᱟ, ᱚᱱᱟ ᱦᱚᱸ ᱚᱱᱮ ᱪᱮᱫ ᱠᱚᱨᱮ ᱵᱮᱵᱚᱦᱟᱨᱚᱜᱼᱟ? ᱵᱮᱵᱚᱦᱟᱨᱚᱜᱼᱟ, ᱚᱱᱟ ᱦᱚᱸ ᱚᱱᱠᱟ ᱜᱮ ᱡᱟᱸᱜᱟ ᱟᱹᱨᱩᱵ ᱥᱚᱢᱚᱭ᱾ ᱟᱪᱪᱷᱟ᱾ ᱦᱮᱸ, ᱚᱱᱟ ᱞᱚᱴᱟ ᱦᱚᱸ ᱡᱟᱹᱨᱩᱲ ᱜᱮᱭᱟ ᱟᱨ ᱚᱱᱟ ᱤᱭᱟᱹ ᱦᱚᱸ, ᱟᱪᱪᱷᱟ, ᱠᱟᱝᱠᱷᱟ ᱵᱟᱹᱴᱤ ᱦᱚᱸ᱾ ᱟᱪᱪᱷᱟ᱾ ᱟᱨ ᱞᱟᱹᱛᱤ ᱥᱩᱛᱟᱹᱢ, ᱥᱟᱹᱜᱩᱱ ᱴᱷᱤᱞᱤ᱾ ᱦᱮᱸ᱾ ᱟᱨ ᱱᱚᱣᱟ ᱥᱟᱹᱜᱩᱱ ᱴᱷᱤᱞᱤ ᱫᱚ ᱛᱤᱱ ᱥᱚᱢᱚᱭ ᱵᱮᱵᱚᱦᱟᱨᱚᱜᱼᱟ? ᱪᱮᱫ ᱨᱮ ᱵᱮᱵᱚᱦᱟᱨᱚᱜᱼᱟ? ᱥᱟᱹᱜᱩᱱ ᱴᱷᱤᱞᱤ ᱫᱚ ᱵᱟᱦᱟ ᱚᱠᱛᱮ ᱨᱮᱫᱚ ᱢᱤᱫᱴᱮᱡ ᱜᱮ ᱞᱟᱜᱟᱜᱼᱟ᱾ ᱵᱟᱦᱟ ᱟᱵᱚ ᱚᱠᱟᱴᱟᱜ ᱵᱚ ᱢᱮᱱ ᱞᱮᱠᱷᱟᱡ, ᱵᱟᱦᱟ ᱥᱚᱦᱨᱟᱭ, ᱛᱚ ᱚᱱᱟ ᱨᱮᱫᱚ ᱢᱤᱫᱴᱮᱡ ᱞᱟᱜᱟᱜᱼᱟ᱾ ᱟᱨ ᱵᱟᱯᱞᱟ ᱚᱠᱛᱮ ᱨᱮᱫᱚ ᱟᱵᱚ ᱵᱟᱨᱭᱟ ᱞᱟᱜᱟᱣ ᱵᱚᱱᱟ᱾ ᱟᱪᱪᱷᱟ᱾ ᱦᱮᱸ, ᱞᱟᱹᱛᱤ ᱥᱩᱛᱟᱹᱢ ᱞᱟᱜᱟᱜᱼᱟ ᱟᱨ ᱚᱱᱟ ᱢᱤᱫ ᱡᱳᱲᱟ ᱛᱟᱦᱮᱱᱟ, ᱚᱱᱟ ᱪᱤᱛᱨᱤ ᱠᱩᱲᱤ ᱠᱤᱱ ᱫᱤᱯᱤᱞ ᱠᱟᱜᱼᱟ᱾ ᱟᱪᱪᱷᱟ, ᱟᱪᱪᱷᱟ, ᱦᱮᱸ, ᱦᱮᱸ᱾ ᱛᱚ ᱤᱱᱟᱹ ᱛᱟᱭᱚᱢ ᱵᱚᱱ ᱧᱮᱞᱟ, ᱨᱟᱦᱟᱲ ᱵᱚᱱ ᱧᱮᱞ ᱠᱮᱫᱟ᱾ ᱨᱟᱦᱟᱲ ᱫᱚ ᱵᱟᱯᱞᱟ ᱨᱮ ᱵᱮᱵᱚᱦᱟᱨᱚᱜᱼᱟ ᱥᱮ ᱪᱮᱫ ᱨᱮ? ᱵᱟᱯᱞᱟ ᱨᱮ ᱵᱮᱵᱚᱦᱟᱨᱚᱜᱼᱟ ᱟᱨ ᱚᱱᱠᱟ ᱫᱮᱵᱤ ᱠᱟᱹᱞᱤ ᱚᱠᱛᱚ ᱨᱮ ᱨᱟᱦᱟᱲ᱾ ᱨᱟᱦᱟᱲ᱾ ᱤᱱᱟᱹ ᱛᱟᱭᱚᱢ ᱰᱷᱚᱞ, ᱰᱷᱚᱞ ᱦᱚᱸ ᱚᱸᱰᱮ ᱵᱚᱱ ᱧᱮᱞ ᱫᱟᱲᱮᱭᱟᱜ ᱠᱟᱱᱟ᱾ ᱤᱱᱟᱹ ᱛᱟᱭᱚᱢ ᱵᱚᱱ ᱧᱮᱞᱟ ᱚᱱᱟ ᱫᱟᱛᱨᱚᱢ, ᱨᱩᱠᱟᱹ, ᱚᱱᱟ ᱫᱚ ᱠᱟᱹᱲᱪᱩ, ᱱᱚᱣᱟ ᱫᱚ ᱪᱮᱫ ᱠᱚ ᱢᱮᱛᱟᱜᱼᱟ? ᱢᱮᱬᱦᱮᱫ, ᱢᱮᱬᱦᱮᱫ ᱰᱟᱸᱰᱚᱢ, ᱰᱟᱸᱰᱚᱢ᱾ ᱠᱟᱹᱭᱫᱟᱹ, ᱢᱮᱬᱦᱮᱫ ᱰᱟᱸᱰᱚᱢ ᱠᱟᱹᱭᱫᱟᱹ᱾ ᱟᱪᱪᱷᱟ, ᱱᱚᱣᱟ ᱠᱚᱢᱟ ᱟᱵᱚ ᱢᱮᱱ ᱠᱮᱭᱟ ᱵᱚᱱ ᱠᱟᱹᱢᱤ ᱠᱟᱹᱥᱱᱤ ᱨᱮᱵᱚᱱ ᱵᱮᱵᱚᱦᱟᱨᱮᱫ ᱠᱟᱱᱟ᱾ ᱠᱩᱰᱤ ᱠᱚ, ᱵᱟᱹᱥᱞᱟᱹ ᱠᱚ, ᱟᱨ ᱦᱚᱸᱜᱼᱚᱭ ᱟᱬᱜᱚᱢ ᱠᱚ, ᱱᱟᱦᱮᱞ ᱠᱚ, ᱟᱨᱟᱬ᱾ ᱟᱪᱪᱷᱟ, ᱱᱚᱣᱟ ᱟᱹᱰᱤ ᱩᱛᱟᱹᱨ ᱦᱚᱲ ᱱᱚᱜᱼᱚ ᱱᱚᱣᱟ ᱠᱚ ᱵᱟᱠᱚ ᱵᱟᱰᱟᱭᱟ, ᱩᱱᱠᱩ ᱞᱟᱹᱭ ᱟᱠᱚ ᱛᱟᱵᱚᱱ ᱢᱮ᱾ ᱚᱱᱟ ᱟᱨᱟᱬ ᱨᱮ ᱚᱱᱮ ᱵᱟᱵᱮᱨ ᱢᱮᱱᱟᱜ᱾ ᱟᱪᱪᱷᱟ᱾ ᱦᱳᱭ, ᱚᱱᱟ ᱵᱟᱵᱮᱨ ᱫᱚ ᱪᱮᱫ ᱵᱟᱵᱮᱨ ᱠᱚ ᱢᱮᱛᱟᱜᱼᱟ? ᱦᱮᱸ, ᱚᱱᱟ ᱫᱚ ᱡᱩᱛᱤ᱾ ᱡᱩᱛᱤ᱾ ᱱᱚᱣᱟ ᱯᱟᱴ ᱥᱟᱢᱞᱤ ᱨᱮ ᱢᱮᱱᱟᱜ᱾ ᱦᱳᱭ᱾ ᱚ, ᱱᱚᱣᱟ᱾ ᱱᱚᱣᱟ ᱫᱚ ᱯᱟᱴ ᱥᱟᱢᱞᱤ ᱠᱚ ᱢᱮᱛᱟᱜᱼᱟ᱾ ᱟᱪᱪᱷᱟ, ᱟᱪᱪᱷᱟ, ᱚᱱᱟ ᱫᱚ ᱯᱟᱴ ᱥᱟᱢᱞᱤ᱾ ᱱᱚᱣᱟ ᱫᱚ ᱯᱟᱴ ᱥᱟᱢᱞᱤ᱾ ᱦᱮᱸ᱾ ᱟᱨ ᱱᱚᱣᱟ ᱫᱚ ᱡᱩᱛᱤ᱾ ᱡᱩᱛᱤ᱾ ᱟᱪᱪᱷᱟ᱾ ᱟᱪᱪᱷᱟ᱾ ᱚᱱᱟ ᱵᱟᱨᱭᱟ ᱜᱮ ᱩᱢᱩᱜᱼᱟ᱾ ᱦᱮᱸ, ᱟᱨ ᱚᱱᱟ ᱛᱟᱞᱟᱨᱮ ᱚᱠᱟᱴᱟᱜ ᱚᱱᱮ ᱵᱟᱵᱮᱨ ᱛᱟᱦᱮᱱ, ᱚᱱᱟ ᱱᱟᱦᱮᱞ ᱤᱭᱟᱹ ᱞᱟᱹᱜᱤᱫ ᱛᱮ? ᱦᱮᱸ, ᱚᱱᱟ ᱫᱚ ᱱᱟᱝᱞᱤ᱾ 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 ᱟᱪᱪᱷᱟ᱾ ᱦᱮᱸ? ᱩᱢᱟᱹᱫᱷᱟ ᱫᱚ ᱵᱟᱨᱭᱟ ᱛᱟᱦᱮᱱᱟ᱾ ᱵᱟᱨᱭᱟ᱾ ᱦᱮᱸ, ᱵᱟᱨᱭᱟ ᱢᱮᱱᱟᱜᱼᱟ᱾ ᱵᱟᱨᱭᱟ ᱢᱮᱱᱟᱜᱼᱟ᱾ ᱢᱤᱫᱴᱮᱱ ᱱᱟᱝᱞᱤ ᱦᱮᱱᱟᱜᱼᱟ, ᱢᱤᱫᱴᱮᱱ ᱩᱢᱟᱹᱫᱷᱟ ᱦᱮᱱᱟᱜᱼᱟ᱾ ᱟᱪᱪᱷᱟ, ᱟᱪᱪᱷᱟ, ᱦᱮᱸ᱾ ᱛᱚ ᱱᱚᱣᱟ ᱟᱨᱟᱲ ᱫᱚ ᱦᱩᱭᱱᱟ, ᱡᱮᱱᱚ ᱟᱵᱚ ᱠᱟᱴ ᱟᱨᱟᱲ᱾ ᱠᱟᱴ ᱟᱨᱟᱲ᱾ ᱟᱨ ᱢᱚᱦᱟᱫᱮᱵ ᱟᱨᱟᱲ ᱠᱟᱱᱟ, ᱚᱠᱟᱴᱟᱜ ᱫᱚ ᱫᱟᱜ ᱵᱟᱯᱞᱟ ᱥᱚᱢᱚᱭ ᱠᱚᱨᱮ ᱵᱟᱹᱦᱩ ᱡᱟᱶᱟᱭ ᱛᱟᱨᱣᱟᱲᱮ ᱫᱟᱜ ᱠᱚ ᱡᱚᱨᱚᱭᱮᱫ ᱠᱟᱱ, ᱚᱱᱟ ᱟᱨᱟᱲ ᱠᱟᱱᱟ᱾ ᱟᱪᱪᱷᱟ, ᱟᱪᱪᱷᱟ᱾ ᱛᱚ ᱱᱟᱦᱮᱞ ᱨᱮᱭᱟᱜ ᱚᱱᱟ ᱯᱟᱨᱴ ᱠᱚᱵᱚᱱ ᱧᱮᱞ ᱠᱮᱫᱟ᱾ ᱟᱨ ᱱᱚᱣᱟ ᱥᱟᱥᱟᱵ ᱴᱷᱮᱡ ᱫᱚ ᱪᱮᱫ ᱠᱚ ᱢᱮᱛᱟᱜᱼᱟ? ᱠᱟᱲᱵᱟ᱾ ᱥᱟᱥᱟᱵ ᱴᱷᱮᱡ ᱫᱚ ᱠᱟᱲᱵᱟ ᱠᱚ ᱢᱮᱛᱟᱜᱼᱟ᱾ ᱟᱨ ᱦᱚᱸ ᱱᱚᱰᱮ ᱠᱚ ᱯᱟᱪᱟᱨ ᱠᱟᱜᱼᱟ, ᱚᱱᱟ ᱨᱮᱭᱟᱜ ᱧᱩᱛᱩᱢ ᱢᱮᱱᱟᱜᱼᱟ, ᱪᱮᱫ ᱠᱚ ᱢᱮᱛᱟᱜᱼᱟ ᱚᱱᱟ ᱫᱚ? ᱚᱱᱟ ᱫᱚ ᱯᱟᱴ᱾ ᱯᱟᱴ᱾ ᱟᱪᱪᱷᱟ᱾ ᱟᱨ ᱱᱚᱣᱟ ᱡᱤᱞᱤᱧ ᱛᱮ, ᱚᱱᱟ ᱤᱭᱟᱹ ᱛᱮᱫ ᱫᱚ ᱤᱥᱤ᱾ ᱤᱥᱤ᱾ ᱤᱥᱤ ᱠᱚ ᱢᱮᱛᱟᱜᱼᱟ᱾ ᱦᱮᱸ᱾ ᱤᱱᱟᱹ ᱛᱟᱭᱚᱢ ᱵᱚᱱ ᱧᱮᱞᱟ ᱦᱟᱱᱟ ᱢᱮᱲᱦᱮᱫ, ᱢᱮᱲᱦᱮᱫ ᱫᱚᱠᱚ ᱢᱮᱛᱟᱜᱼᱟ᱾ ᱚᱸᱰᱮ ᱟᱨᱚ ᱯᱮᱭᱟ ᱢᱮᱲᱦᱮᱫ ᱢᱮᱱᱟᱜᱼᱟ᱾ ᱟᱪᱪᱷᱟ, ᱯᱮᱭᱟ ᱢᱮᱲᱦᱮᱫ᱾ ᱯᱮᱭᱟ ᱨᱮ ᱚᱱᱟ ᱡᱤᱞᱤᱧᱟᱜ ᱫᱚ ᱯᱟᱞ᱾ ᱯᱟᱞ, ᱟᱪᱪᱷᱟ᱾ ᱚᱱᱟ ᱵᱟᱨᱭᱟ ᱫᱚ ᱯᱟᱹᱥᱤ᱾ ᱯᱟᱹᱥᱤ᱾ ᱟᱪᱪᱷᱟ᱾ ᱦᱮᱸ, ᱦᱮᱸ᱾ ᱟᱨ ᱱᱚᱜᱼᱚ ᱱᱚᱣᱟ ᱠᱤᱱ ᱛᱟᱞᱟᱨᱮ, ᱱᱚᱣᱟ ᱢᱤᱫᱴᱮᱡ ᱫᱚ ᱦᱟᱥᱟ ᱩᱰᱩᱠᱟᱜ ᱠᱟᱱᱟ, ᱢᱤᱫᱴᱮᱡ ᱫᱚ ᱠᱷᱟᱹᱞᱤ ᱤᱭᱟᱹᱣᱟᱜ ᱠᱟᱱᱟ᱾ ᱥᱮ ᱱᱚᱣᱟ ᱫᱚ ᱪᱮᱫ ᱧᱩᱛᱩᱢ ᱫᱚ ᱪᱮᱫ ᱡᱩᱫᱟᱹ ᱡᱩᱫᱟᱹ ᱱᱚᱣᱟ ᱨᱮᱭᱟᱜ ᱫᱚ? ᱚ, ᱚᱱᱟ ᱫᱚ ᱟᱣᱩᱴ ᱜᱮᱭᱟ? ᱟᱪᱪᱷᱟ, ᱚᱱᱟ ᱫᱚ ᱪᱮᱫ ᱢᱮᱲᱦᱮᱫ ᱨᱮᱭᱟᱜ ᱫᱚ ᱪᱮᱫ ᱠᱚ ᱢᱮᱛᱟᱜᱼᱟ? ᱠᱷᱚᱱᱛᱟ᱾ ᱦᱮᱸ, ᱠᱷᱚᱱᱛᱟ᱾ ᱟᱪᱪᱷᱟ, ᱟᱪᱪᱷᱟ᱾ ᱠᱷᱚᱱᱛᱟ ᱟᱱᱛᱮ᱾ ᱚ, ᱟᱪᱪᱷᱟ, ᱟᱹᱰᱤ ᱩᱛᱟᱹᱨ ᱦᱚᱲ ᱥᱟᱵᱚᱞ ᱵᱚᱱ ᱢᱮᱱᱟ, ᱚᱱᱟ ᱥᱟᱵᱚᱞ ᱫᱚ ᱪᱮᱫ ᱵᱷᱟᱥᱟ ᱠᱟᱱᱟ? ᱥᱟᱵᱚᱞ᱾ ᱦᱚᱲ ᱵᱷᱟᱥᱟ ᱠᱟᱱ ᱜᱮᱭᱟ ᱥᱟᱵᱚᱞ᱾ ᱡᱮᱱᱟᱨᱮᱞ ᱵᱷᱟᱥᱟ ᱠᱟᱱᱟ᱾ ᱟᱪᱪᱷᱟ, ᱟᱪᱪᱷᱟ᱾ ᱥᱟᱵᱚᱞ ᱫᱚ᱾ ᱦᱮᱸ᱾ ᱡᱟᱢᱯᱚᱞ ᱦᱚᱸᱠᱚ ᱢᱮᱛᱟᱜᱼᱟ, ᱥᱟᱵᱚᱞ ᱦᱚᱸᱠᱚ ᱢᱮᱛᱟᱜᱼᱟ, ᱠᱤᱪᱷᱩᱜᱟᱱ ᱦᱤᱱᱫᱤ ᱛᱮᱦᱚᱸ ᱥᱟᱵᱚᱞ ᱦᱚᱸᱠᱚ ᱢᱮᱛᱟᱜᱼᱟ, ᱡᱟᱢᱯᱚᱞ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱯᱟᱹᱦᱤᱞ ᱟᱵᱚ ᱜᱚᱜᱚ ᱛᱟᱠᱚ ᱥᱮᱫᱟᱭ ᱚᱠᱛᱮ ᱨᱮ ᱢᱟᱱᱮ ᱵᱩᱠᱟᱹ ᱛᱚᱯᱟ ᱦᱚᱸ᱾ ᱚ, ᱟᱪᱪᱷᱟ, ᱟᱪᱪᱷᱟ, ᱟᱪᱪᱷᱟ᱾ ᱤᱱᱟᱹ ᱛᱟᱭᱚᱢ ᱱᱚᱜᱼᱚᱭ ᱟᱬᱜᱚᱢ ᱵᱚᱱ ᱢᱮᱱᱮᱫ ᱠᱟᱱ, ᱟᱬᱜᱚᱢ ᱫᱚ ᱛᱤᱱ ᱥᱚᱢᱚᱭ ᱥᱤᱭᱟᱵᱚᱱ, ᱥᱤ ᱠᱟᱛᱮ ᱚᱠᱟ ᱫᱚ ᱚᱱᱟ ᱦᱟᱥᱟ ᱥᱚᱢᱟᱱ ᱞᱟᱹᱜᱤᱫ ᱛᱮ ᱱᱚᱣᱟ ᱟᱬᱜᱚᱢ ᱵᱮᱵᱚᱦᱟᱨᱚᱜᱼᱟ᱾ ᱱᱚᱣᱟ ᱟᱬᱜᱚᱢ ᱨᱮ ᱦᱟᱱᱟ ᱱᱟᱠᱷᱟ ᱱᱚᱣᱟ ᱱᱟᱠᱷᱟ ᱵᱟᱨᱭᱟ ᱵᱟᱵᱮᱨ ᱛᱟᱦᱮᱱᱟ, ᱚᱱᱟ ᱟᱨᱟᱲ ᱨᱮ ᱛᱚᱞ ᱞᱟᱹᱜᱤᱫ᱾ ᱟᱨ ᱱᱮᱛᱟᱨ ᱫᱚ ᱦᱩᱭ ᱫᱟᱲᱮᱭᱟᱜᱼᱟ ᱢᱤᱫᱴᱮᱡ ᱵᱟᱵᱮᱨ ᱛᱮᱦᱚᱸ ᱦᱩᱭᱩᱜ ᱠᱟᱱ ᱜᱮᱭᱟ, ᱛᱟᱞᱟ ᱨᱮᱠᱚ ᱛᱚᱞᱟ ᱤᱭᱟᱹ ᱨᱮ᱾ ᱟᱫᱚ ᱚᱱᱟ ᱵᱟᱵᱮᱨ ᱨᱮᱭᱟᱜ ᱧᱩᱛᱩᱢ ᱫᱚ ᱪᱮᱫ ᱠᱚ ᱢᱮᱛᱟᱜᱼᱟ? ᱵᱟᱵᱮᱨ ᱫᱚ ᱵᱟᱵᱮᱨ ᱠᱟᱱ ᱜᱮᱭᱟ, ᱡᱮᱭᱥᱮ ᱠᱤ ᱟᱫᱚ ᱚᱱᱟ ᱫᱚ ᱡᱟᱦᱟᱱ ᱠᱟᱰᱟ ᱛᱮ ᱟᱬᱜᱚᱱ ᱠᱷᱟᱡ ᱵᱟᱝ, ᱢᱩᱪᱟᱹᱫ ᱢᱩᱪᱟᱹᱫ ᱠᱚ ᱛᱚᱞᱟ᱾ ᱦᱮᱸ, ᱦᱮᱸ, ᱟᱫᱚ ᱧᱩᱛᱩᱢ ᱚᱱᱟ, ᱦᱮᱸ, ᱦᱮᱸ, ᱚᱱᱟ ᱧᱩᱛᱩᱢ ᱨᱮᱭᱟᱜ ᱧᱩᱛᱩᱢ ᱫᱚ ᱵᱟᱵᱮᱨ ᱜᱮ᱾ ᱵᱟᱵᱮᱨ ᱜᱮᱭᱟ᱾ ᱤᱭᱟᱹ, ᱟᱬᱜᱚᱢ ᱵᱟᱵᱮᱨ᱾ ᱟᱬᱜᱚᱢ ᱵᱟᱵᱮᱨ᱾ ᱟᱪᱪᱷᱟ, ᱫᱚ ᱴᱷᱤᱠ ᱜᱮᱭᱟ᱾ ᱟᱨ ᱚᱱᱟ ᱚᱠᱟᱴᱟᱜ ᱫᱚ ᱩᱱᱤ, ᱚᱠᱚᱭᱴᱟᱜ ᱚᱱᱮ ᱟᱬᱜᱚᱢ ᱨᱮ ᱫᱮᱡ ᱠᱚᱜ, ᱵᱟᱨᱭᱟ ᱡᱟᱸᱜᱟ ᱛᱮ ᱵᱟᱨᱭᱟ ᱡᱤᱱᱤᱥ ᱨᱮ ᱞᱮᱵᱮᱫ ᱠᱚᱜ, ᱚᱱᱟ ᱞᱮᱵᱮᱫᱟᱜ ᱡᱤᱱᱤᱥ ᱫᱚ ᱡᱟᱦᱟᱱᱟᱜ ᱧᱩᱛᱩᱢ ᱢᱮᱱᱟᱜᱼᱟ ᱥᱮ ᱪᱮᱫ? ᱯᱟᱹᱧᱡᱽᱨᱤ᱾ ᱯᱟᱹᱧᱡᱽᱨᱤ? ᱟᱬᱜᱚᱢ ᱯᱟᱹᱧᱡᱽᱨᱤ᱾ ᱟᱬᱜᱚᱢ ᱯᱟᱹᱧᱡᱽᱨᱤ᱾ ᱦᱟᱱᱮ ᱵᱚᱱ ᱧᱮᱞᱮᱫ ᱠᱟᱱᱟ ᱯᱟᱹᱴᱭᱟᱹ ᱠᱚ, ᱯᱟᱨᱠᱚᱢ ᱠᱚ, ᱚᱱᱟ ᱠᱚᱵᱚᱱ ᱧᱮᱞ ᱫᱟᱲᱮᱭᱟᱜ ᱠᱟᱱᱟ ᱵᱚᱭᱦᱟ ᱠᱚ᱾ ᱚᱱᱠᱟ ᱱᱚᱣᱟ ᱟᱬᱜᱚᱢ ᱟᱨ ᱟᱬᱜᱚᱢ ᱯᱟᱹᱧᱡᱽᱨᱤ ᱟᱨ ᱱᱟᱦᱮᱞ, ᱱᱟᱦᱮᱞ ᱠᱟᱬᱵᱟ, ᱱᱟᱦᱮᱞ ᱯᱟᱞ ᱟᱨ ᱚᱱᱮ ᱯᱟᱭᱲᱟ᱾ ᱯᱟᱭᱲᱟ᱾ ᱯᱟᱭᱲᱟ ᱢᱮᱱᱟᱜᱼᱟ᱾ ᱦᱮᱸ, ᱯᱟᱭᱲᱟ, ᱥᱤᱭᱳᱜ ᱚᱱᱟ ᱫᱚ ᱯᱟᱭᱲᱟ᱾ ᱥᱤᱭᱳᱜ ᱯᱟᱭᱲᱟ᱾ ᱟᱪᱪᱷᱟ, ᱴᱷᱤᱠ ᱜᱮᱭᱟ᱾ ᱛᱚ ᱟᱭᱢᱟ ᱥᱟᱨᱦᱟᱣ ᱛᱟᱦᱮᱱᱟ ᱱᱚᱣᱟ ᱠᱚᱵᱮᱱ ᱞᱟᱹᱭ ᱵᱩᱡᱷᱟᱹᱣ, ᱦᱮᱸ, ᱦᱮᱸ, ᱞᱟᱹᱭ ᱵᱩᱡᱷᱟᱹᱣᱟᱫ ᱵᱚᱱᱟ, ᱧᱮᱧᱮᱞᱤᱭᱟᱹ ᱠᱚᱵᱮᱱ ᱞᱟᱹᱭ ᱵᱩᱡᱷᱟᱹᱣ ᱫᱟᱲᱮᱭᱟᱜ ᱠᱚᱣᱟ, ᱚᱱᱟ ᱧᱩᱛᱩᱢ ᱟᱭᱢᱟ ᱥᱟᱨᱦᱟᱣ᱾ ᱧᱩᱛᱩᱢ ᱫᱚ ᱱᱩᱭᱴᱟᱜ ᱫᱚ ᱦᱩᱭᱩᱜ ᱠᱟᱱᱟ ᱥᱚᱨᱮᱥ ᱴᱩᱰᱩ᱾ ᱥᱚᱨᱮᱥ ᱴᱩᱰᱩ᱾ ᱟᱢᱥᱤᱜᱩᱲᱤ᱾ ᱦᱮᱸ᱾ ᱟᱨ ᱤᱧᱟᱹᱜ ᱫᱚ ᱦᱩᱭᱩᱜ ᱠᱟᱱᱟ ᱪᱩᱱᱩ ᱢᱩᱨᱢᱩ, ᱟᱢᱥᱤᱜᱩᱲᱤ᱾ ᱟᱢᱥᱤᱜᱩᱲᱤ᱾ ᱟᱪᱪᱷᱟ᱾ ᱢᱤᱫ ᱠᱟᱱᱟ, ᱢᱤᱫ ᱴᱚᱞᱟ ᱨᱮᱱ ᱠᱟᱱᱟ ᱞᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱨ ᱢᱟ ᱛᱚᱵᱮ᱾ ᱡᱚᱦᱟᱨ᱾ ᱟᱹᱞᱤᱧ ᱟᱹᱜᱩ ᱠᱚ ᱞᱟᱹᱜᱤᱫ ᱫᱚ ᱟᱨᱦᱚᱸ ᱟᱹᱥᱩᱨ ᱨᱮᱱ ᱠᱚ, ᱟᱹᱥᱩᱨ ᱨᱮᱱ ᱢᱮᱱᱟᱜ ᱠᱚᱣᱟ᱾ ᱚ, ᱟᱪᱪᱷᱟ, ᱟᱪᱪᱷᱟ, ᱦᱮᱸ᱾ ᱴᱷᱤᱠ ᱜᱮᱭᱟ ᱛᱚᱵᱮ, ᱟᱭᱢᱟ ᱥᱟᱨᱦᱟᱣ ᱛᱟᱦᱮᱸᱭᱮᱱᱟ᱾ ᱦᱮᱸ, ᱴᱷᱤᱠ ᱜᱮᱭᱟ᱾ ᱛᱚ, ᱚᱱᱟ ᱤᱭᱩᱴᱩᱵᱽ ᱪᱮᱱᱮᱞ ᱨᱮᱵᱮᱱ ᱧᱮᱞ ᱫᱟᱲᱮᱭᱟᱜᱼᱟ ᱱᱟᱦᱟᱜ᱾ ᱦᱮᱸ᱾ ᱦᱮᱸ, ᱚᱱᱟ ᱤᱭᱩᱴᱩᱵᱽ ᱪᱮᱱᱮᱞ ᱨᱮᱵᱮᱱ ᱧᱮᱞ ᱫᱟᱲᱮᱭᱟᱜᱼᱟ᱾ ᱩᱱᱠᱩ ᱠᱚ ᱛᱟᱞᱟ ᱠᱷᱚᱱ ᱱᱤᱭᱟᱹ ᱚᱠᱛᱚ ᱨᱮ ᱱᱚᱣᱟ ᱫᱚ ᱥᱩᱱᱤᱛᱤ ᱥᱴᱳᱨ᱾ ᱟᱨ ᱱᱩᱭ ᱢᱟᱹᱭ ᱢᱟᱵᱚᱱ ᱧᱮᱞ ᱵᱟᱲᱟ ᱠᱟᱫᱮ ᱜᱮᱭᱟ, ᱥᱩᱱᱤᱛᱤ᱾ ᱟᱨ ᱱᱚᱜᱼᱚᱭ ᱛᱟᱭ ᱠᱤᱪᱨᱤᱡ ᱫᱚᱠᱟᱱ, ᱟᱨ ᱯᱷᱮᱥᱵᱩᱠ ᱠᱚᱨᱮ ᱠᱟᱡᱟᱠ ᱵᱚᱱ ᱧᱮᱞ ᱧᱟᱢ ᱵᱟᱲᱟ ᱠᱟᱫᱮ ᱜᱮᱭᱟ ᱱᱩᱭ ᱢᱟᱹᱭ ᱢᱟ᱾ ᱟᱨ ᱚᱸᱰᱮ ᱛᱟᱭ ᱩᱱᱤᱭᱟᱜ ᱦᱚᱸᱜᱼᱚᱭ ᱥᱩᱱᱤᱛᱤ ᱥᱴᱳᱨ ᱧᱮᱞ ᱫᱟᱲᱮᱭᱟᱜ ᱠᱟᱱᱟ ᱵᱚᱱ᱾ ᱚᱱᱠᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱯᱨᱮᱥᱤᱰᱮᱱᱴ ᱩᱫᱟᱞᱜᱩᱲᱤ ᱠᱷᱚᱱ, ᱟᱹᱱ ᱥᱟᱱᱛᱟᱲ ᱥᱚᱢᱟᱡᱽ ᱨᱮᱱ ᱯᱨᱮᱥᱤᱰᱮᱱᱴ ᱩᱫᱟᱞᱜᱩᱲᱤ ᱠᱷᱚᱱ, ᱡᱚᱛᱚ ᱜᱮ ᱥᱮᱴᱮᱨ ᱠᱚ ᱦᱩᱭᱩᱜᱼᱟ᱾ ᱱᱤᱛᱚᱜ ᱡᱚᱛᱚ ᱥᱟᱭ ᱦᱩᱭ ᱡᱚᱲᱟ᱾ ᱛᱚ ᱢᱟᱹᱭ, ᱱᱚᱣᱟ ᱠᱤᱪᱨᱤᱡ ᱠᱚᱫᱚᱢ ᱟᱹᱜᱩ ᱠᱟᱜ ᱫᱚ ᱱᱚᱣᱟ ᱮᱠᱡᱤᱵᱤᱥᱚᱱ ᱞᱟᱹᱜᱤᱫ ᱛᱮ ᱥᱮ ᱟᱹᱠᱷᱨᱤᱧ ᱞᱟᱹᱜᱤᱫ ᱛᱮ? ᱱᱮᱛᱨᱤᱛᱵ ᱮᱢ ᱫᱟᱲᱮᱭᱟᱜ ᱦᱚᱲ ᱛᱮᱦᱮᱧ ᱟᱵᱚ ᱛᱟᱞᱟᱨᱮ ᱢᱮᱱᱟᱜ ᱠᱚᱣᱟ᱾ ᱟᱨ ᱱᱚᱣᱟ ᱫᱚ ᱩᱫᱟᱞᱜᱩᱲᱤ ᱦᱤᱥᱟᱹᱵ ᱛᱮ ᱟᱵᱚ ᱢᱤᱫᱴᱮᱱ ᱱᱚᱣᱟ ᱠᱤᱪᱨᱤᱡ ᱠᱚ ᱡᱮᱢ ᱟᱹᱜᱩ ᱠᱟᱜ, ᱚᱱᱟ ᱫᱚ ᱮᱠᱡᱤᱵᱤᱥᱚᱱ ᱞᱟᱹᱜᱤᱫ ᱛᱮ ᱥᱮ ᱟᱹᱠᱷᱨᱤᱧ ᱞᱟᱹᱜᱤᱫ ᱛᱮ ᱥᱮ? ᱟᱹᱠᱷᱨᱤᱧ ᱞᱟᱹᱜᱤᱫ ᱛᱮ, ᱵᱤᱡᱽᱱᱮᱥ ᱠᱟᱱᱟ ᱱᱚᱣᱟ᱾ ᱟᱪᱪᱷᱟ, ᱟᱪᱪᱷᱟ᱾ ᱴᱷᱤᱠ ᱜᱮᱭᱟ, ᱛᱚ ᱪᱮᱫ ᱞᱮᱠᱟ ᱠᱤᱨᱤᱧ ᱟᱹᱠᱷᱨᱤᱧ? ᱦᱚᱸᱜᱼᱚᱭ ᱜᱮ ᱪᱟᱞᱟᱜ ᱠᱟᱱᱟ᱾ ᱟᱪᱪᱷᱟ, ᱴᱟᱠ ᱴᱩᱠ᱾ ᱴᱩᱠ ᱴᱟᱠ, ᱴᱩᱠ ᱴᱟᱠ, ᱴᱩᱠ ᱴᱟᱠ᱾ ᱦᱮᱸ, ᱦᱮᱸ, ᱦᱮᱸ᱾ ᱴᱷᱤᱠ ᱜᱮᱭᱟ, ᱴᱷᱤᱠ ᱜᱮᱭᱟ᱾ ᱛᱚ ᱢᱟᱹᱭ ᱦᱚᱸ ᱟᱹᱰᱤ ᱵᱮᱥᱛᱚ ᱜᱮᱭᱟᱭ, ᱱᱚᱜᱼᱚᱭ, ᱚᱱᱟᱛᱮ ᱡᱟᱹᱥᱛᱤ ᱫᱚ ᱵᱟᱹᱧ ᱠᱩᱞᱤᱭᱮᱭᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱛᱮ ᱦᱚᱸ ᱠᱤᱪᱨᱤᱡ ᱫᱚᱠᱟᱱ ᱠᱚ ᱢᱮᱱᱟᱜᱼᱟ᱾ ᱞᱟᱹᱜᱤᱫ ᱨᱮᱭᱟᱜ ᱠᱟᱹᱢᱤ ᱨᱮᱭᱟᱜ ᱚᱠᱟᱴᱟᱜ ᱛᱟᱠᱟᱛ, ᱚᱠᱟᱴᱟᱜ ᱦᱤᱢᱢᱚᱛ ᱟᱵᱚ ᱛᱟᱞᱟᱨᱮ ᱵᱚᱡᱟᱣ ᱫᱚᱦᱚ ᱟᱠᱟᱫ᱾ ᱛᱮᱦᱮᱧ ᱱᱚᱰᱮ ᱡᱮᱵᱚᱱ ᱫᱩᱲᱩᱵ ᱠᱟᱱ, ᱪᱮᱫ ᱞᱮᱠᱟ ᱢᱟᱥᱚᱭ? ᱵᱟᱵᱟ ᱦᱚᱲ ᱠᱷᱚᱱ ᱡᱟᱹᱥᱛᱤ ᱜᱚᱜᱚ ᱦᱚᱲ ᱢᱮᱱᱟᱜ ᱠᱚᱣᱟ᱾ ᱟᱨ ᱜᱚᱜᱚ ᱦᱚᱲ ᱱᱤᱛ ᱩᱛᱟᱹᱨᱤᱧ ᱧᱮᱞ ᱛᱤᱭᱳᱜ ᱯᱮ ᱫᱚ᱾ ᱥᱤᱨᱡᱟᱹᱣ ᱞᱮᱱᱟ ᱢᱤᱫᱴᱮᱡ ᱜᱷᱟᱨᱚᱸᱡᱽ ᱨᱮᱭᱟᱜ ᱫᱟᱲᱮ ᱛᱮᱜᱮ ᱠᱚ ᱢᱟᱹᱡᱷᱤ ᱠᱮᱫᱟ ᱟᱨ ᱪᱮᱫ ᱵᱚ ᱟᱫ ᱠᱮᱫᱟ?